ᱥᱟᱱᱟᱢ ᱠᱚ ᱥᱟᱹᱜᱩᱱ ᱫᱟᱨᱟᱢ ᱥᱴᱟᱰᱤ ᱯᱚᱭᱮᱱᱴ ᱤᱱ ᱥᱟᱱᱛᱟᱞᱤ ᱨᱮ᱾ ᱛᱮᱦᱮᱧ ᱨᱮᱭᱟᱜ ᱥᱟᱛᱟᱢ Career Counselling for Santali Students᱾ Video ᱨᱮᱭᱟᱜ ᱡᱚᱥ ᱯᱳᱭᱞᱳ ᱫᱚ ᱦᱩᱭᱩᱜ ᱠᱟᱱᱟ 10th, 12th, BA, BSc ᱟᱨ MA, MSc ᱯᱟᱥ ᱠᱟᱛᱮ ᱪᱮᱫ ᱪᱮᱫ ᱪᱟᱹᱠᱨᱤ ᱵᱤᱱᱤᱰ ᱠᱚ ᱮᱢ ᱜᱟᱱᱚᱜᱼᱟ, ᱚᱱᱟ ᱵᱟᱨᱮ ᱛᱮᱜᱮ ᱞᱟᱹᱭ ᱦᱩᱭᱩᱜᱼᱟ ᱱᱚᱣᱟ ᱵᱷᱤᱰᱤᱭᱳ ᱛᱟᱞᱟᱛᱮ᱾ ᱱᱚᱣᱟ ᱪᱮᱱᱮᱞ ᱟᱯᱮ ᱠᱚ ᱪᱮᱫ ᱞᱮᱠᱟ ᱠᱟᱛᱮ ᱮ ᱜᱚᱲᱚ ᱟᱯᱮᱭᱟ, ᱚᱱᱟ ᱦᱚᱸ ᱞᱟᱹᱭ ᱦᱩᱭᱩᱜᱼᱟ ᱱᱚᱣᱟ ᱵᱷᱤᱰᱤᱭᱳ ᱛᱟᱞᱟᱛᱮ᱾ ᱢᱟᱫᱽᱫᱷᱚᱢᱤᱠ ᱯᱟᱥ ᱠᱟᱛᱮ ᱡᱟᱦᱟᱸ ᱪᱟᱹᱠᱨᱤ ᱵᱤᱱᱤᱰ ᱠᱚ ᱮᱢ ᱜᱟᱱᱚᱜᱼᱟ, ᱚᱱᱟ ᱠᱚ ᱢᱩᱫᱽ ᱨᱮᱫᱚ ᱦᱩᱭᱩᱜ ᱠᱟᱱᱟ WBP Constable, male and female, Kolkata Police Constable, male and female, WBP Excise Constable, male and female, WBPSC Food SI, PSC Clerkship, SSC MTS, ᱱᱚᱣᱟ ᱫᱚ ᱥᱮᱱᱴᱨᱟᱞ ᱜᱚᱵᱷᱚᱨᱱᱢᱮᱱᱴ ᱡᱚᱵ ᱠᱟᱱᱟ, SSC JD, ᱱᱚᱣᱟ ᱦᱚᱸ ᱥᱮᱱᱴᱨᱟᱞ ᱜᱚᱵᱷᱚᱨᱱᱢᱮᱱᱴ ᱡᱚᱵ ᱠᱟᱱᱟ, CRPF Constable, RRB Group D, ᱱᱚᱣᱟ ᱨᱮᱫᱚ ITI ᱞᱟᱜᱟᱜᱼᱟ, WBSSC Group D, ᱱᱚᱣᱟ ᱫᱚ 8 ᱯᱟᱥ ᱠᱷᱟᱱ ᱜᱮ ᱦᱩᱭᱩᱜᱼᱟ᱾ HS ᱯᱟᱥ ᱠᱟᱛᱮ ᱡᱟᱦᱟᱸ ᱵᱤᱱᱤᱰ ᱠᱚ ᱮᱢ ᱜᱟᱱᱚᱜᱼᱟ, ᱚᱱᱟ ᱠᱚ ᱢᱩᱫᱽ ᱨᱮᱫᱚ ᱦᱩᱭᱩᱜ ᱠᱟᱱᱟ SSC CHSL, ᱱᱚᱣᱟ ᱦᱚᱸ ᱥᱮᱱᱴᱨᱟᱞ ᱜᱚᱵᱷᱚᱨᱱᱢᱮᱱᱴ ᱡᱚᱵ ᱠᱟᱱᱟ, WB TET, primary ᱠᱷᱟᱱ ᱫᱚ D.Ed ᱞᱟᱜᱟᱜᱼᱟ ᱟᱨ ᱥᱮᱠᱮᱱᱰᱟᱨᱤ ᱠᱷᱟᱱ ᱫᱚ B.Ed ᱞᱟᱜᱟᱜᱼᱟ, ANM, GNM᱾ BA, BSc ᱯᱟᱥ ᱠᱟᱛᱮ ᱡᱟᱦᱟᱸ ᱵᱤᱱᱤᱰ ᱠᱚ ᱮᱢ ᱠᱩᱞᱟᱜᱼᱟ, ᱚᱱᱟ ᱠᱚ ᱢᱩᱫᱽ ᱨᱮᱫᱚ ᱦᱩᱭᱩᱜ ᱠᱟᱱᱟ WBCS Group A, B, C, D, PSC Miscellaneous, SSC CGL, WBP SI, KP SI᱾ MA, MSc ᱯᱟᱥ ᱠᱟᱛᱮ ᱡᱟᱦᱟᱸ ᱵᱤᱱᱤᱰ ᱠᱚ ᱮᱢ ᱠᱩᱞᱟᱜᱼᱟ, ᱚᱱᱟ ᱠᱚ ᱢᱩᱫᱽ ᱨᱮᱫᱚ ᱦᱩᱭᱩᱜ ᱠᱟᱱᱟ NET ᱟᱨ NET, WB SET᱾ ᱱᱚᱣᱟ ᱠᱤᱱ ᱵᱟᱨᱭᱟ ᱯᱚᱨᱤᱠᱠᱷᱟ ᱛᱟᱞᱟ ᱛᱮᱫᱚ ᱠᱚᱞᱮᱡᱽ ᱨᱮᱱ ᱯᱨᱚᱯᱷᱮᱥᱚᱨ ᱠᱚᱠᱚ ᱱᱤᱭᱳᱜᱚᱜᱼᱟ᱾ ᱱᱚᱣᱟ ᱪᱮᱱᱮᱞ ᱨᱮᱭᱟᱜ ᱠᱟᱹᱢᱤ: ᱥᱟᱱᱟᱢ ᱞᱮᱠᱟᱱ ᱠᱚᱢᱯᱤᱴᱤᱴᱤᱵᱷ ᱵᱤᱱᱤᱰ ᱯᱨᱤᱯᱟᱨᱮᱥᱚᱱ ᱨᱤᱞᱮᱴᱮᱰ ᱜᱟᱞᱚᱪ ᱦᱩᱭᱩᱜᱼᱟ ᱱᱚᱣᱟ ᱪᱮᱱᱮᱞ ᱨᱮ, ᱟᱨ ᱥᱟᱱᱛᱟᱞᱤ ᱛᱮ ᱱᱮᱴ ᱟᱨ ᱥᱮᱴ ᱨᱮᱭᱟᱜ ᱡᱚᱛᱚᱢ ᱴᱚᱯᱤᱠ ᱵᱟᱨᱮᱛᱮ ᱰᱤᱴᱮᱞᱥ ᱜᱟᱞᱚᱪ ᱦᱩᱭᱩᱜᱼᱟ ᱱᱚᱣᱟ ᱪᱮᱱᱮᱞ ᱨᱮ᱾ ᱢᱟ ᱮᱱᱠᱷᱟᱱ᱾ ᱡᱚᱦᱟᱨ ᱜᱮ᱾